ᱪᱤᱨᱚᱠ ᱡᱤᱵᱚᱱ ᱫᱤᱱᱮ ᱪᱟᱞᱟᱣᱮᱱ ᱛᱤᱧ, ᱱᱤᱭᱟᱹ ᱦᱚᱸ ᱡᱩᱫᱤ ᱵᱟᱠᱚ ᱤᱢᱟᱹᱧᱟ, ᱛᱚ ᱤᱧ ᱫᱚ ᱜᱤᱫᱽᱨᱟᱹ ᱫᱚ ᱪᱮᱫ ᱠᱚ ᱡᱚᱢ ᱛᱤᱧᱟᱹ? ᱢᱟ ᱛᱤᱱᱟᱹᱜ ᱱᱚᱣᱟ ᱤᱭᱟᱹ ᱟᱹᱫᱤᱵᱟᱹᱥᱤ ᱟᱵᱚ ᱦᱚᱲ ᱦᱮᱱᱟᱜ ᱯᱮᱭᱟ, ᱢᱟ ᱵᱚᱞᱮ ᱱᱚᱰᱮ ᱯᱮ ᱥᱚᱦᱚᱨ ᱥᱮᱴᱮᱨᱚᱜ ᱠᱟᱱ ᱛᱟᱵᱚᱱ ᱢᱟ᱾ ᱛᱚ ᱩᱱᱤ ᱠᱚ ᱢᱮᱱᱫᱟ, "ᱜᱤᱰᱤ ᱠᱟᱭᱟᱞᱮ, ᱵᱟᱯᱮ ᱚᱪᱚᱜ ᱠᱷᱟᱱ ᱟᱞᱮ ᱦᱚᱸᱠᱚ ᱫᱟᱞ ᱞᱮᱭᱟ ᱟᱨ ᱠᱚ ᱚᱪᱚᱜ ᱞᱮᱭᱟ, ᱱᱚᱰᱮ ᱠᱚ ᱠᱷᱟᱹᱞᱤᱭᱟᱠᱚ ᱱᱚᱰᱮ᱾" ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱵᱤᱡᱚᱭ ᱠᱤᱥᱠᱩ ᱨᱮᱱ ᱚᱲᱟᱜ ᱦᱚᱲ ᱩᱱᱤ ᱫᱷᱟᱨᱱᱟᱭ ᱛᱤᱸᱜᱩ ᱟᱠᱟᱫᱟ ᱟᱨ ᱩᱱᱠᱩ ᱯᱟᱭᱥᱟ ᱥᱮ ᱱᱚᱠᱨᱤ ᱧᱟᱢ ᱞᱟᱹᱜᱤᱫ ᱠᱚ ᱢᱟᱝ ᱫᱟ᱾ ᱛᱚ ᱱᱚᱣᱟ ᱜᱮᱵᱚᱱ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ ᱩᱱᱠᱩ ᱛᱤᱱᱟᱹᱜ ᱯᱟᱭᱥᱟ ᱠᱚ ᱧᱟᱢ ᱠᱮᱫᱟ ᱟᱨ ᱠᱚ ᱛᱤᱥ ᱠᱚ ᱧᱟᱢ ᱠᱮᱫᱟ ᱟᱨ ᱩᱱᱤ ᱵᱤᱡᱚᱭ ᱠᱤᱥᱠᱩ ᱚᱸᱰᱮ ᱠᱟᱹᱢᱤ ᱠᱟᱹᱢᱤ ᱛᱩᱞᱩᱡ ᱮ ᱜᱚᱡ ᱮ, ᱩᱱᱤ ᱠᱚ ᱛᱚᱯᱟᱣ ᱠᱟᱫᱮᱭᱟ ᱥᱮ ᱵᱟᱠᱚ ᱛᱚᱯᱟᱣ ᱠᱟᱫᱮᱭᱟ, ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ᱾ ᱫᱮᱞᱟ ᱛᱚᱵᱮ ᱵᱷᱤᱰᱤᱭᱳ ᱵᱚᱱ ᱮᱛᱚᱦᱚᱵ ᱠᱟᱜ ᱜᱮ᱾ ᱛᱚᱵᱮ ᱵᱚᱭᱦᱟ ᱠᱚ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱫᱚ ᱟᱵᱚᱨᱮᱱ MLA Champai Soren Maithon ᱯᱟᱣᱟᱨ ᱞᱤᱢᱤᱴᱮᱰ ᱪᱮᱫ ᱮ ᱢᱮᱛᱟᱣ ᱫᱮᱭᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ MPL electrician के आश्रित को नियुक्ति पत्र दिलाने को लेकर आड़े मंत्री चंपई सोरेन 24 घंटे का अल्टीमेट दिया। ᱩᱱᱤ 24 ᱜᱷᱚᱱᱴᱟ ᱨᱮ ᱡᱟᱦᱟᱸ ᱫᱚ ᱢᱤᱫᱴᱮᱡ ᱯᱟᱛᱨᱚ ᱦᱩᱭᱩᱜ ᱠᱟᱱᱟ ᱱᱚᱠᱨᱤ ᱨᱮᱱᱟᱜ, ᱚᱱᱟᱭ ᱢᱮᱛᱟ ᱠᱚᱣᱟ, ᱡᱩᱫᱤ ᱟᱯᱮ ᱱᱩᱠᱩ ᱵᱟᱨᱮᱛᱮ ᱡᱟᱦᱟᱱᱟᱜ ᱯᱟᱭᱥᱟ ᱥᱮ ᱱᱚᱠᱨᱤ ᱵᱟᱯᱮ ᱵᱮᱵᱚᱥᱛᱷᱟᱭᱟ, ᱛᱚ ᱚᱱᱟ ᱫᱚ 24 ᱜᱷᱚᱱᱴᱟ ᱵᱚᱞᱮᱭ ᱮᱢᱟᱣᱟᱫ ᱠᱚᱣᱟ᱾ ᱛᱚ ᱱᱚᱰᱮ ᱯᱮᱯᱟᱨ ᱨᱮ ᱞᱟᱥᱴ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱫᱚ ᱯᱮᱯᱟᱨ ᱨᱮ ᱪᱷᱟᱯᱟ ᱩᱛᱟᱹᱨ ᱠᱟᱱᱟ᱾ ᱵᱤᱡᱚᱭ ᱠᱤᱥᱠᱩ ᱨᱮᱱ ᱚᱲᱟᱜ ᱦᱚᱲᱮ ᱢᱮᱱ ᱞᱮᱫᱟ 25 ᱞᱟᱠᱷ ᱴᱟᱠᱟ ᱟᱨ ᱢᱤᱫᱴᱮᱡ ᱱᱚᱠᱨᱤ, ᱚᱱᱟᱭ ᱢᱮᱱᱮᱫ ᱠᱟᱱ ᱛᱟᱦᱮᱸᱜᱼᱟ ᱵᱚᱞᱮ᱾ ᱛᱚ ᱱᱚᱰᱮ ᱠᱚ ᱮᱢᱟᱣᱟᱫᱮᱭᱟ 15 ᱞᱟᱠᱷ ᱴᱟᱠᱟ ᱟᱨ ᱩᱱᱤ ᱨᱮᱱ ᱜᱤᱫᱽᱨᱟᱹ ᱫᱚᱠᱚ ᱮᱢᱟᱣᱟᱫᱮᱭᱟ ᱢᱤᱫᱴᱮᱡ, ᱡᱟᱦᱟᱸ ᱫᱚ ᱚᱱᱟᱨᱮ ᱱᱚᱠᱨᱤ ᱞᱮᱠᱟ ᱠᱚ ᱮᱢᱟᱣᱟᱫᱮᱭᱟ᱾ ᱛᱚ ᱟᱹᱰᱤ ᱢᱚᱡᱽ ᱨᱮᱱᱟᱜ ᱠᱟᱛᱷᱟ ᱠᱟᱱᱟ᱾ ᱟᱵᱚᱨᱮᱱ ᱪᱟᱹᱢᱯᱟᱹᱭ MLA, ᱩᱱᱤ ᱦᱚᱸ ᱟᱹᱰᱤ ᱢᱚᱡᱽ ᱜᱮᱭ ᱠᱟᱹᱢᱤ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱵᱤᱡᱚᱭ ᱠᱤᱥᱠᱩ ᱨᱮᱱ ᱚᱲᱟᱜ ᱦᱚᱲ ᱩᱱᱤ ᱪᱟᱹᱢᱯᱟᱹᱭ ᱥᱚᱨᱮᱱᱟᱜ ᱛᱤ ᱛᱮ ᱪᱮᱠ ᱮ ᱦᱟᱛᱟᱣ ᱮᱫᱟ᱾ ᱤᱱᱟᱹ ᱠᱟᱛᱮ ᱱᱚᱰᱮ ᱧᱮᱞ ᱫᱟᱲᱮᱭᱟᱜ ᱯᱮ, ᱩᱱᱤ ᱨᱮᱱ ᱠᱚᱲᱟ ᱪᱟᱹᱢᱯᱟᱹᱭ, ᱵᱤᱡᱚᱭ ᱠᱤᱥᱠᱩ ᱨᱮᱱ ᱠᱚᱲᱟ, ᱩᱱᱤ ᱦᱚᱸ ᱚᱸᱰᱮ ᱞᱮᱴᱟᱨ ᱮ ᱮᱢᱟᱭ ᱠᱟᱱᱟᱭ ᱪᱟᱹᱢᱯᱟᱹᱭ ᱥᱚᱨᱮᱱ᱾ ᱛᱚ ᱱᱚᱜᱼᱚ ᱱᱚᱝᱠᱟ ᱜᱮ᱾ ᱟᱨ ᱱᱩᱭ ᱟᱵᱚᱨᱮᱱ MLA, ᱤᱱᱟᱹ ᱠᱟᱛᱮ ᱱᱚᱰᱮ ᱛᱤᱱᱟᱹᱜ ᱦᱚᱲ ᱠᱚ ᱡᱟᱣᱨᱟ ᱟᱠᱟᱱᱟ ᱧᱮᱞ ᱠᱚᱯᱮ᱾ ᱛᱚ ᱱᱚᱜᱼᱚ ᱱᱚᱝᱠᱟ ᱜᱮ ᱡᱟᱦᱟᱱᱟᱜ ᱨᱮᱫᱚ ᱡᱩᱴᱩᱜ ᱦᱩᱭᱩᱜᱼᱟ, ᱥᱮ ᱢᱤᱫᱚᱜ ᱦᱩᱭᱩᱜᱼᱟ, ᱛᱚᱵᱮ ᱟᱹᱱᱤᱡ ᱜᱮ ᱟᱵᱚ ᱡᱷᱟᱲᱠᱷᱚᱸᱰ ᱥᱮ ᱡᱟᱦᱟᱱᱟᱜ ᱱᱚᱠᱨᱤ ᱦᱚᱸᱵᱚᱱ ᱠᱷᱚᱡᱽ ᱧᱟᱢ ᱫᱟᱲᱮᱜ ᱜᱮᱭᱟ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱨ ᱵᱷᱤᱰᱤᱭᱳ ᱞᱟᱭᱤᱠ ᱛᱚᱨᱟ ᱛᱟᱵᱚᱱ ᱯᱮ, ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ, ᱟᱨ ᱟᱯᱮ ᱨᱮᱱ ᱜᱟᱛᱮ ᱠᱚᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱩᱱᱠᱩ ᱦᱚᱸᱠᱚ ᱵᱟᱲᱟᱭ ᱱᱚᱣᱟ ᱱᱤᱭᱩᱡᱽ᱾ ᱥᱟᱱᱟᱢ ᱠᱚᱜᱮ ᱡᱚᱦᱟᱨ, ᱡᱚᱭ ᱦᱤᱱᱫ, ᱵᱚᱱᱫᱮ ᱢᱟᱛᱚᱨᱚᱢ᱾